ᱡᱚᱦᱟᱨ, ᱤᱧ ᱜᱮ ᱨᱚᱧᱡᱤᱛ᱾ ᱱᱚᱣᱟ ᱪᱤᱨᱜᱟᱹᱞ ᱟᱠᱷᱲᱟ ᱨᱮ ᱥᱟᱱᱟᱢ ᱧᱮᱧᱮᱞᱤᱭᱟᱹ ᱠᱚᱜᱮ ᱥᱟᱹᱜᱩᱱ ᱫᱟᱨᱟᱢ᱾ ᱱᱤᱛ ᱟᱵᱚ ᱚᱱᱠᱟ ᱥᱟᱛᱟᱢ ᱪᱮᱛᱟᱱ ᱨᱮᱵᱚᱱ ᱨᱚᱯᱚᱲᱟ, ᱡᱟᱦᱟᱸ ᱫᱚ ᱟᱢᱟᱜ ᱦᱚᱲᱢᱚ ᱥᱟᱶ ᱥᱟᱶᱛᱮ ᱤᱧᱟᱹᱜ ᱥᱟᱱᱟᱢ ᱠᱚᱣᱟᱜ ᱦᱚᱲᱢᱚ ᱥᱤᱦᱨᱟᱹᱣ ᱨᱟᱠᱟᱵᱟ᱾ ᱟᱨ ᱟᱵᱚ ᱫᱚ ᱮᱴᱟᱜ ᱡᱟᱦᱟᱸᱭᱟᱜ ᱫᱚ ᱵᱟᱝᱵᱚᱱ ᱜᱟᱞᱢᱟᱨᱟᱣ ᱮᱫᱟ, ᱟᱵᱚ ᱫᱚ ᱵᱤᱨ ᱵᱟᱱᱴᱟ, ᱡᱟᱦᱟᱸᱭ ᱫᱚ ᱥᱤᱫᱩ ᱠᱟᱹᱱᱦᱩ, ᱵᱤᱨᱥᱟ ᱢᱩᱱᱰᱟ, ᱵᱟᱵᱟ ᱛᱤᱞᱠᱟ ᱢᱩᱨᱢᱩ, ᱥᱮ ᱡᱟᱦᱟᱸᱭ ᱥᱤᱫᱩ ᱠᱟᱹᱱᱦᱩ ᱨᱮᱱ ᱵᱚᱠᱚᱧ ᱡᱟᱦᱟᱸᱭ ᱢᱮᱱᱟᱜ ᱠᱚᱣᱟ ᱯᱷᱩᱞᱳ ᱡᱷᱟᱱᱚ, ᱩᱱᱠᱩ ᱞᱮᱠᱟ ᱡᱟᱦᱟᱸ ᱞᱮᱠᱟ ᱠᱚ ᱠᱟᱹᱢᱤ ᱞᱮᱫᱟ, ᱚᱱᱠᱟ ᱵᱤᱨ ᱵᱟᱱᱴᱟ ᱞᱮᱠᱟᱜᱮ ᱟᱨ ᱢᱤᱫ ᱵᱤᱨ ᱮ ᱠᱟᱹᱢᱤ ᱟᱠᱟᱫᱼᱟ, ᱡᱟᱦᱟᱸᱭᱟᱜ ᱧᱩᱛᱩᱢ ᱫᱚ ᱦᱩᱭᱩᱜ ᱠᱟᱱᱟ ᱫᱤᱱᱮᱥ ᱢᱩᱨᱢᱩ᱾ ᱩᱱᱤ ᱫᱤᱱᱮᱥ ᱢᱩᱨᱢᱩ ᱫᱚ ᱵᱤᱦᱟᱨ ᱯᱚᱱᱚᱛ ᱨᱮᱱ ᱢᱤᱫ ᱟᱹᱫᱤᱵᱟᱹᱥᱤ ᱛᱟᱦᱮᱸ ᱠᱟᱱᱟ᱾ ᱢᱮᱱᱠᱷᱟᱱ ᱢᱤᱫ ᱚᱠᱛᱚ ᱨᱮ ᱩᱱᱤ ᱫᱤᱱᱮᱥ ᱢᱩᱨᱢᱩ ᱫᱚ ᱨᱮᱞ ᱨᱮᱭ ᱠᱟᱹᱢᱤ ᱠᱟᱱ ᱛᱟᱦᱮᱸ ᱠᱟᱱᱟ᱾ ᱢᱮᱱᱠᱷᱟᱱ ᱩᱱᱤᱭᱟᱜ ᱡᱤᱭᱚᱱ ᱨᱮ ᱟᱭᱢᱟ ᱞᱮᱠᱟᱱ ᱡᱟᱸᱜᱮ ᱫᱟᱨᱟᱢ ᱜᱮ ᱥᱤᱨᱡᱟᱹᱣ ᱞᱮᱱᱟ᱾ ᱟᱹᱰᱤ ᱱᱟᱯᱟᱭ ᱱᱤᱨᱟᱭ ᱛᱮ ᱩᱱᱤ ᱨᱮᱞ ᱨᱮ ᱠᱟᱹᱢᱤ ᱛᱟᱦᱮᱸᱫ, ᱢᱮᱱᱠᱷᱟᱱ ᱩᱱᱤᱭᱟᱜ ᱚᱱᱟ ᱩᱛᱱᱟᱹᱣ ᱧᱮᱞᱛᱮ ᱵᱟᱝ ᱠᱚ ᱧᱮᱞ ᱥᱟᱦᱟᱣ ᱞᱮᱫᱼᱟ ᱟᱡ ᱨᱮᱱ ᱵᱟᱹᱭᱨᱤ ᱠᱚ᱾ ᱡᱟᱦᱟᱸ ᱠᱷᱟᱹᱛᱤᱨ ᱩᱱᱤ ᱚᱠᱟ ᱞᱮᱠᱟᱨᱮ ᱠᱟᱹᱢᱤ ᱡᱤᱭᱚᱱ ᱠᱷᱚᱱᱮ ᱡᱤᱨᱟᱹᱜᱼᱟ, ᱚᱱᱟ ᱠᱷᱟᱹᱛᱤᱨ ᱜᱮ ᱟᱡ ᱨᱮᱱ ᱵᱟᱹᱭᱨᱤ ᱠᱚ ᱩᱱᱤ ᱴᱷᱮᱱ ᱠᱚ ᱞᱟᱜᱟᱣ ᱞᱮᱱᱟ᱾ ᱚᱱᱟ ᱠᱷᱟᱹᱛᱤᱨ ᱜᱮ ᱩᱱᱤ ᱠᱟᱹᱢᱤ ᱠᱷᱚᱱ 32 ᱵᱚᱪᱷᱚᱨ ᱡᱤᱨᱟᱹᱣ ᱛᱟᱭᱚᱢ ᱦᱚᱸ ᱚᱱᱟ ᱨᱮᱱᱟᱜ ᱱᱮᱭᱟᱭ ᱵᱟᱭ ᱧᱟᱢ ᱞᱮᱫ ᱛᱮ ᱵᱤᱦᱟᱨ ᱠᱷᱚᱱ ᱥᱮᱱ ᱠᱟᱛᱮᱫ ᱡᱟᱦᱟᱸ ᱫᱚ ᱞᱚᱠᱷᱱᱚ ᱨᱮᱱᱟᱜ CBI office ᱨᱮ CBI ᱟᱢᱚᱞᱤᱭᱟᱹ ᱪᱮᱛᱟᱱ ᱨᱮ ᱦᱟᱢᱞᱟᱭ ᱪᱟᱞᱟᱣ ᱞᱮᱫᱼᱟ᱾ ᱢᱮᱱᱫᱚ ᱚᱱᱠᱟ ᱵᱷᱤᱰᱤᱭᱳ ᱯᱷᱩᱴᱮᱡᱽ ᱟᱵᱚ ᱡᱟᱦᱟᱸ ᱨᱮ ᱥᱟᱢᱟᱝ ᱨᱮᱵᱚᱱ ᱧᱮᱞ ᱧᱟᱢ ᱮᱫᱟ, ᱩᱱᱤ CBI ᱪᱮᱛᱟᱱ ᱨᱮ ᱡᱟᱦᱟᱸ ᱟᱯᱟᱲᱤ ᱵᱚᱱ ᱢᱮᱛᱟᱜ ᱠᱟᱱᱟ, ᱟᱹᱫᱤᱵᱟᱹᱥᱤ ᱠᱚᱣᱟᱜ ᱡᱟᱦᱟᱸ ᱢᱟᱨᱟᱝ ᱥᱟᱯᱟᱵ ᱠᱟᱱᱟ ᱟᱜᱼᱥᱟᱨ, ᱚᱱᱟ ᱟᱜᱼᱥᱟᱨ ᱛᱮ ᱛᱩᱧ ᱠᱟᱛᱮᱫ ᱜᱮ ᱩᱱᱤ ᱜᱷᱟᱞ ᱞᱮᱫᱮᱭᱟ᱾ ᱚᱡᱮ ᱫᱚ ᱢᱤᱫᱴᱟᱝ ᱜᱮ, ᱪᱮᱫᱟᱜ ᱟᱹᱫᱤᱵᱟᱹᱥᱤ ᱵᱤᱨ ᱵᱟᱱᱴᱟ ᱠᱚ ᱥᱚᱛ ᱚᱠᱛᱚ ᱨᱮ ᱥᱤᱧᱚᱛ ᱫᱤᱥᱚᱢ ᱯᱷᱩᱨᱜᱟᱹᱞ ᱞᱟᱹᱜᱤᱫ ᱠᱚ ᱠᱟᱹᱢᱤ ᱞᱮᱫᱼᱟ, ᱛᱟᱦᱞᱮ ᱤᱧ ᱪᱮᱫᱟᱜ ᱵᱟᱹᱧ ᱫᱟᱲᱮᱭᱟᱜᱼᱟ ᱱᱚᱝᱠᱟ ᱞᱮᱠᱟ ᱠᱟᱹᱢᱤ? ᱛᱟᱦᱞᱮ ᱚᱱᱟ ᱢᱚᱱᱮ ᱡᱤᱣᱤ ᱩᱨᱤᱡ ᱠᱟᱛᱮᱫ ᱜᱮ ᱛᱮᱦᱮᱧ ᱩᱱᱤ ᱫᱤᱱᱮᱥ ᱢᱩᱨᱢᱩ ᱱᱚᱝᱠᱟ CBI ᱪᱮᱛᱟᱱ ᱨᱮ ᱠᱟᱹᱢᱤ ᱠᱮᱜᱼᱟ᱾ ᱛᱟᱦᱞᱮ ᱟᱯᱮ ᱠᱚᱣᱟᱜ ᱢᱮᱱ ᱪᱮᱫ? ᱱᱚᱣᱟ ᱵᱷᱟᱞᱟᱭᱮ ᱠᱟᱹᱢᱤ ᱠᱮᱜᱼᱟ ᱥᱮ ᱵᱟᱝ? ᱢᱮᱱᱠᱷᱟᱱ ᱱᱚᱣᱟ ᱫᱚ ᱫᱤᱥᱚᱢ ᱦᱚᱲ ᱜᱮᱠᱚ ᱵᱤᱪᱟᱹᱨᱟ᱾ ᱢᱮᱱᱠᱷᱟᱱ ᱠᱩᱠᱞᱤ ᱫᱚ ᱱᱤᱭᱟᱹ ᱜᱮ, ᱩᱱᱤ ᱢᱤᱫᱴᱟᱝ ᱢᱚᱡᱽ ᱱᱟᱯᱟᱭ ᱱᱤᱨᱟᱭ ᱢᱟᱹᱱᱢᱤᱭ ᱛᱟᱦᱮᱸ ᱠᱟᱱᱟ, ᱢᱮᱱᱠᱷᱟᱱ ᱩᱱᱤ ᱪᱮᱛᱟᱱ ᱨᱮᱜᱮ ᱪᱮᱫᱟᱜ CBI ᱱᱚᱝᱠᱟ ᱞᱮᱠᱟ ᱦᱮᱱᱚᱥᱛᱟ ᱨᱮᱱᱟᱜ ᱠᱟᱛᱷᱟ ᱨᱟᱠᱟᱵ ᱮᱱᱟ? ᱚᱱᱟ ᱠᱷᱟᱹᱛᱤᱨ ᱜᱮ ᱛᱮᱦᱮᱧ ᱚᱱᱟ ᱠᱚ ᱵᱟᱭ ᱧᱮᱞ ᱥᱟᱦᱟᱣ ᱞᱮᱫ ᱛᱮ CBI ᱟᱜ ᱱᱚᱝᱠᱟ ᱞᱮᱠᱟ ᱨᱚᱰᱚᱡ ᱠᱚᱪᱞᱚᱱ, ᱢᱮᱱᱫᱚ ᱵᱚᱪᱷᱚᱨ ᱠᱮ ᱵᱚᱪᱷᱚᱨ 32-33 ᱵᱚᱪᱷᱚᱨ ᱦᱟᱹᱵᱤᱡ ᱱᱚᱝᱠᱟ ᱞᱮᱠᱟ ᱜᱮ ᱩᱱᱤ ᱠᱚ ᱱᱚᱝᱠᱟ ᱞᱮᱠᱟ ᱜᱮᱠᱚ ᱦᱮᱱᱚᱥᱛᱟ ᱤᱫᱤ ᱠᱟᱫᱮᱭᱟ᱾ ᱢᱩᱪᱟᱹᱫ ᱨᱮ ᱩᱱᱤ ᱟᱭᱟᱜ ᱠᱟᱹᱢᱤ ᱵᱟᱭ ᱧᱟᱢ ᱨᱩᱣᱟᱹᱲ ᱞᱮᱫ ᱛᱮ ᱛᱮᱦᱮᱧ CBI ᱪᱮᱛᱟᱱ ᱨᱮ ᱫᱤᱱᱮᱥ ᱢᱩᱨᱢᱩ ᱱᱚᱝᱠᱟ ᱞᱮᱠᱟ ᱠᱟᱹᱢᱤ ᱛᱮ ᱵᱚᱲᱦᱮ ᱟᱠᱟᱱᱟ᱾ ᱚᱱᱟ ᱠᱷᱟᱹᱛᱤᱨ ᱜᱮ ᱛᱮᱦᱮᱧ ᱟᱠᱚ ᱜᱷᱟᱨᱚᱸᱡᱽ ᱨᱮᱱ ᱦᱚᱲ ᱪᱮᱫ ᱠᱚᱠᱚ ᱞᱟᱹᱞᱟᱹᱭ ᱠᱟᱱᱟ, ᱫᱤᱱᱮᱥ ᱢᱩᱨᱢᱩ ᱤᱫᱤ ᱠᱟᱛᱮ ᱪᱮᱫ ᱞᱮᱠᱟᱱ ᱦᱟᱞᱚᱛ ᱨᱮ ᱢᱮᱱᱟᱜ ᱠᱚᱣᱟ ᱟᱠᱚ ᱜᱷᱟᱨᱚᱸᱡᱽ ᱨᱮᱱ ᱦᱚᱲ, ᱟᱭ ᱩᱢᱟᱹᱱ ᱥᱟᱶ ᱥᱟᱶᱛᱮ ᱠᱟᱹᱣᱰᱤ ᱟᱨᱡᱟᱣ ᱨᱮᱱ ᱟᱨᱦᱚᱸ ᱜᱷᱟᱨᱚᱸᱡᱽ ᱨᱮᱱ ᱡᱟᱦᱟᱸᱭ ᱠᱚ ᱢᱮᱱᱟᱜ ᱠᱚᱣᱟ ᱥᱮ ᱵᱟᱝ, ᱟᱨ ᱫᱤᱥᱚᱢ ᱦᱚᱲ ᱥᱮ ᱫᱤᱥᱚᱢ ᱯᱮᱲᱟ ᱥᱮᱱ ᱠᱷᱚᱱ ᱪᱮᱫ ᱞᱮᱠᱟ ᱥᱟᱲᱟ ᱥᱚᱵᱫᱚ ᱠᱚ ᱧᱟᱢ ᱮᱫᱟ, ᱢᱮᱱᱫᱚ ᱪᱮᱫ ᱞᱮᱠᱟ ᱟᱸᱥ ᱠᱩᱠᱢᱩ ᱠᱚ ᱧᱟᱢ ᱮᱫᱟ ᱫᱤᱱᱮᱥ ᱢᱩᱨᱢᱩ ᱫᱩᱜ ᱞᱟᱹᱜᱤᱫ ᱥᱮ ᱞᱤᱜᱮᱞᱤ ᱠᱟᱹᱢᱤ ᱞᱟᱹᱜᱤᱫ, ᱚᱱᱟ ᱠᱚᱨᱮᱱᱟᱜ ᱟᱹᱲᱛᱤ ᱥᱮ ᱵᱟᱹᱲᱛᱤ ᱧᱮᱞ ᱞᱟᱹᱜᱤᱫ ᱩᱱᱠᱩ ᱨᱮᱱ ᱜᱮ ᱡᱟᱦᱟᱸᱭ ᱢᱤᱫᱴᱟᱝ, ᱢᱮᱱᱫᱚ ᱫᱤᱱᱮᱥ ᱢᱩᱨᱢᱩ ᱨᱮᱱ ᱛᱟᱞᱟ ᱠᱚᱲᱟ ᱥᱟᱞᱟᱜ ᱱᱩᱭ ᱪᱤᱨᱜᱟᱹᱞ ᱴᱤᱵᱷᱤ ᱥᱚᱨᱟᱥᱚᱨᱤ ᱞᱟᱭᱤᱵᱷ ᱨᱮ ᱨᱚᱯᱚᱲ ᱠᱟᱱᱟ᱾ ᱧᱮᱞᱟᱵᱚᱱ ᱩᱱᱠᱩ ᱥᱟᱞᱟᱜ ᱜᱮ ᱪᱮᱫ ᱠᱚᱠᱚ ᱨᱚᱯᱚᱲ ᱠᱟᱱᱟ᱾ ᱛᱚ ᱫᱮᱞᱟ ᱵᱚᱱ ᱩᱱᱤ ᱜᱚᱢᱠᱮ ᱥᱟᱞᱟᱜ ᱜᱮ, ᱟᱵᱚ ᱞᱟᱭᱤᱵᱷ ᱨᱮ ᱥᱚᱨᱟᱥᱚᱨᱤ ᱢᱮᱱᱟᱭᱟ, ᱵᱟᱹᱲᱛᱤ ᱵᱟᱝ ᱜᱟᱞᱢᱟᱨᱟᱣ ᱠᱟᱛᱮᱫ ᱪᱮᱫ ᱞᱮᱠᱟᱱᱟᱜ ᱟᱸᱥ ᱠᱚ ᱠᱷᱚᱡᱚᱜ ᱠᱟᱱᱟ, ᱪᱮᱫ ᱞᱮᱠᱟᱱᱟᱜ ᱞᱤᱜᱮᱞᱤ ᱠᱟᱹᱢᱤ ᱠᱚ ᱠᱷᱚᱡᱚᱜ ᱠᱟᱱᱟ, ᱫᱤᱥᱚᱢ ᱦᱚᱲ ᱴᱷᱮᱱ ᱪᱮᱫ ᱞᱮᱠᱟᱱᱟᱜ ᱩᱱᱠᱩᱣᱟᱜ ᱫᱟᱹᱵᱤ ᱫᱟᱵᱟ ᱢᱮᱱᱟᱜᱼᱟ ᱟᱨ ᱪᱮᱫ ᱞᱮᱠᱟ ᱞᱮᱠᱷᱟᱱ ᱵᱷᱟᱞᱟᱭᱚᱜᱼᱟ, ᱚᱱᱟ ᱠᱚ ᱤᱫᱤ ᱠᱟᱛᱮᱫ ᱜᱮ ᱩᱱᱤ ᱥᱟᱞᱟᱜ ᱨᱚᱯᱚᱲ ᱦᱩᱭ ᱠᱟᱱᱟ᱾ ᱧᱮᱞᱟᱵᱚᱱ᱾ ᱡᱚᱦᱟᱨ ᱜᱮ ᱜᱚᱢᱠᱮ, ᱱᱚᱣᱟ ᱪᱤᱨᱜᱟᱹᱞ ᱴᱤᱵᱷᱤ ᱟᱠᱷᱲᱟ ᱨᱮ᱾ ᱦᱮᱸ, ᱡᱚᱦᱟᱨ ᱜᱮ, ᱟᱢ ᱦᱚᱸ ᱵᱚᱞᱮ ᱡᱚᱦᱟᱨ ᱜᱮ᱾ ᱵᱤᱦᱟᱨ ᱠᱷᱚᱱ ᱥᱮᱱ ᱠᱟᱛᱮ ᱛᱟᱦᱮᱱ ᱞᱚᱠᱷᱱᱚ ᱨᱮ ᱡᱟᱦᱟᱸᱭ ᱫᱤᱱᱮᱥ ᱢᱩᱨᱢᱩ ᱠᱚ ᱢᱮᱛᱟᱭ ᱠᱟᱱᱟ, ᱱᱩᱭ ᱚᱸᱰᱮ ᱨᱤᱡ ᱥᱤᱵᱤᱟᱭ ᱱᱚᱝᱠᱟ ᱞᱮᱠᱟ ᱩᱱᱤ ᱪᱮᱛᱟᱱ ᱨᱮ ᱮᱴᱟᱠ ᱠᱮᱫᱟ᱾ ᱢᱮᱱᱠᱷᱟᱱ ᱱᱚᱣᱟ ᱨᱮᱱᱟᱜ ᱢᱩᱲᱩᱫ ᱚᱡᱮ ᱫᱚ ᱪᱮᱫ ᱠᱟᱱᱟ? ᱪᱮᱫ ᱪᱤᱠᱟᱹ ᱞᱮᱱᱟ? ᱟᱨ ᱩᱱᱤ ᱨᱮᱱ ᱟᱢ ᱫᱚ ᱚᱠᱚᱭ ᱠᱟᱱᱟᱢ ᱟᱨ ᱚᱠᱚᱭ ᱠᱚ ᱢᱮᱱᱟᱜ ᱯᱮᱭᱟ ᱚᱲᱟᱜ ᱨᱮ? ᱤᱧ ᱫᱚ ᱫᱤᱱᱮᱥ ᱢᱩᱨᱢᱩ ᱨᱮᱱ ᱛᱟᱞᱟᱭᱤᱡ ᱠᱚᱲᱟ ᱥᱤᱵᱮᱱᱫᱩ ᱠᱩᱢᱟᱨ ᱢᱩᱨᱢᱩ᱾ ᱟᱨ ᱚᱲᱟᱜ ᱨᱮᱫᱚ ᱵᱚᱞᱮ ᱟᱵᱷᱤ ᱫᱚ ᱮᱴᱷᱚ ᱵᱤᱴᱤ ᱢᱮᱱᱟᱭᱟ, ᱜᱚᱜᱚ ᱢᱮᱱᱟᱭᱟ, ᱟᱨ ᱮᱴᱷᱚ ᱠᱟᱹᱴᱤᱡ ᱵᱮᱴᱟ ᱢᱮᱱᱟᱭᱟ, ᱟᱨ ᱤᱧ ᱢᱮᱱᱟᱹᱧᱟ᱾ ᱯᱩᱱ ᱦᱚᱲ ᱵᱚᱞᱮ ᱢᱮᱱᱟᱜ ᱞᱮᱭᱟ, ᱪᱟᱨ ᱦᱚᱲ ᱵᱚᱞᱮ ᱚᱲᱟᱜ ᱨᱮᱫᱚ᱾ ᱟᱨ ᱮᱴᱷᱚ ᱞᱟᱹᱴᱩ ᱫᱟᱫᱟ ᱫᱚ ᱩᱱᱤ ᱫᱚ ᱵᱟᱦᱨᱮ ᱛᱮ ᱠᱟᱹᱢᱤ ᱪᱟᱞᱟᱣ ᱠᱟᱱᱟ, ᱦᱟᱭᱫᱨᱟᱵᱟᱫᱽ ᱨᱮ ᱢᱮᱱᱟᱭᱟ᱾ ᱟᱨ ᱮᱴᱷᱚ ᱠᱟᱹᱴᱤᱡ ᱵᱤᱴᱤ ᱢᱮᱱᱟᱭᱟ, ᱛᱚ ᱩᱱᱤ ᱫᱚ ᱵᱟᱯᱞᱟ ᱦᱩᱭᱮᱱ ᱛᱟᱭᱟ᱾ ᱟᱨ ᱚᱱᱮ ᱵᱟᱵᱟ ᱢᱟ ᱡᱮᱞ ᱨᱮ ᱢᱮᱱᱟᱭ᱾ ᱛᱚ ᱵᱟᱵᱟ ᱫᱚ ᱡᱮᱞ ᱛᱮ ᱪᱟᱞᱟᱜ ᱨᱮᱱᱟᱜ ᱠᱟᱨᱚᱱ ᱫᱚ ᱵᱚᱞᱮ ᱱᱚᱜᱼᱚᱭ ᱱᱚᱝᱠᱟᱭ ᱠᱟᱹᱢᱤ ᱠᱮᱫ ᱵᱚᱞᱮ 23 ᱢᱟᱭ ᱨᱮ ᱡᱚ ᱜᱷᱚᱴᱱᱟ ᱜᱷᱟᱴᱟᱣᱮᱱ᱾ ᱟᱫᱚ ᱚᱱᱟ ᱯᱤᱪᱷᱮ ᱫᱚ ᱠᱩᱪ ᱠᱟᱨᱚᱱ ᱵᱚᱞᱮ ᱱᱚᱣᱟ ᱜᱮ ᱢᱮᱱᱟᱜᱼᱟ ᱠᱤ ᱵᱟᱵᱟ ᱟᱭᱢᱟ ᱫᱤᱱ ᱠᱷᱚᱡ ᱠᱚ ᱵᱚᱞᱮ ᱦᱩᱭᱮᱱ ᱜᱮᱭᱟ, 30 ᱥᱟᱞ ᱠᱷᱚᱡ ᱩᱯᱚᱨ ᱦᱩᱭᱱᱟ᱾ ᱤᱱᱟᱹᱜ ᱫᱤᱱ ᱠᱷᱚᱡ ᱵᱚᱞᱮ ᱨᱮᱞᱣᱮ ᱨᱮ ᱱᱚᱠᱨᱤ ᱠᱟᱱ ᱛᱟᱦᱮᱸᱫ, ᱛᱚ ᱩᱱᱤ ᱫᱚ ᱵᱟᱨᱠᱷᱟᱥᱛ ᱠᱮᱫᱮᱭᱟᱠᱚ, ᱟᱫᱚ ᱩᱰᱩᱝ ᱠᱮᱫᱮᱭᱟᱠᱚ᱾ ᱚᱱᱟ ᱣᱟᱡᱟᱦ ᱛᱮᱜᱮ ᱩᱱᱤ ᱫᱚ ᱱᱤᱝᱠᱟ ᱵᱚᱞᱮ ᱠᱟᱹᱢᱤ ᱠᱟᱫᱟ ᱠᱤ ᱪᱮᱫ ᱞᱟᱹᱜᱤᱫ ᱤᱧ ᱥᱚᱸᱜᱮ ᱱᱤᱝᱠᱟ ᱦᱩᱭᱱᱟ ᱵᱚᱞᱮ᱾ ᱟᱨ ᱵᱮᱜᱚᱨ ᱜᱟᱹᱞᱛᱤ ᱛᱮ ᱩᱱᱤ ᱤᱱᱠᱟ ᱵᱚᱞᱮ ᱠᱚ ᱩᱰᱩᱝ ᱠᱮᱫᱮᱭᱟ᱾ ᱟᱫᱚ ᱚᱱᱟ ᱞᱮᱠᱟ ᱠᱟᱛᱮ ᱜᱮ ᱟᱭᱢᱟᱭ ᱫᱟᱹᱲ ᱵᱟᱲᱟ ᱞᱮᱫᱟ ᱦᱟᱱᱛᱮ ᱱᱟᱛᱮ ᱵᱚᱞᱮ ᱠᱟᱜᱚᱡᱽ ᱯᱚᱛᱚᱨ ᱠᱚ ᱥᱮ ᱠᱮᱥ ᱢᱩᱠᱚᱫᱢᱟ ᱵᱚᱞᱮ ᱣᱟᱹᱠᱤᱞ ᱠᱚ ᱟᱭᱢᱟ ᱜᱮ ᱛᱟᱯᱟᱢ ᱮᱱᱟ᱾ ᱟᱫᱚ ᱚᱠᱟ ᱥᱮᱫ ᱠᱷᱚᱡ ᱦᱚᱸ ᱩᱱᱤ ᱵᱟᱭ ᱫᱟᱲᱮ ᱞᱮᱱᱟ ᱵᱚᱞᱮ ᱯᱚᱭᱥᱟ ᱠᱚᱦᱚᱸ ᱵᱟᱝ ᱛᱮ, ᱟᱨ ᱣᱟᱹᱠᱤᱞ ᱠᱚ ᱞᱟᱹᱜᱤᱫ ᱢᱟ ᱯᱚᱭᱥᱟ ᱡᱟᱹᱨᱩᱲᱚᱜ ᱚᱱᱟᱛᱮ᱾ ᱟᱫᱚ ᱚᱱᱟᱛᱮ ᱩᱱᱤ ᱴᱷᱮᱱ ᱚᱠᱟ ᱞᱟᱦᱟ ᱛᱮᱦᱚᱸ ᱵᱟᱭ ᱵᱚᱞᱮ ᱫᱟᱲᱮ ᱟᱹᱭᱠᱟᱹᱣ ᱞᱮᱫᱟ, ᱛᱚ ᱚᱱᱟᱛᱮ ᱟᱠᱷᱤᱨᱤ ᱨᱮ ᱵᱚᱞᱮ ᱱᱚᱝᱠᱟᱭ ᱠᱟᱹᱢᱤ ᱠᱟᱫᱟ᱾ ᱟᱫᱚ ᱚᱱᱟ ᱛᱮᱜᱮ ᱩᱱᱤ ᱦᱚᱸᱭ ᱦᱟᱨᱟᱣ ᱪᱩᱠᱟᱹᱣ ᱮᱱᱟ ᱦᱟᱱᱛᱮ ᱱᱟᱛᱮ ᱠᱷᱚᱡ ᱵᱚᱞᱮ᱾ ᱟᱪᱪᱷᱟ, ᱯᱳᱭᱞᱳ ᱫᱚ ᱛᱚᱵᱮ ᱫᱤᱱᱮᱥ ᱢᱩᱨᱢᱩ ᱫᱚ ᱪᱮᱫ ᱨᱮᱞ ᱨᱮ ᱠᱟᱹᱢᱤ ᱠᱟᱱ ᱛᱟᱦᱮᱸᱫ ᱥᱮ ᱚᱱᱟ ᱢᱟᱲᱟᱝ ᱟᱨᱦᱚᱸ ᱮᱴᱟᱜ ᱫᱚᱯᱛᱚᱨ ᱠᱚᱨᱮ ᱠᱟᱹᱢᱤ ᱠᱟᱱ ᱛᱟᱦᱮᱸᱫ ᱠᱟᱱᱟ? ᱵᱟᱝ, ᱵᱟᱝ, ᱨᱮᱞ ᱨᱮ ᱠᱟᱹᱢᱤ ᱠᱟᱱ ᱛᱟᱦᱮᱸᱫ, ᱜᱮᱝᱢᱮᱱ ᱮ ᱛᱟᱦᱮᱸᱫ ᱩᱱᱤ ᱫᱚ ᱨᱮᱞᱣᱮ ᱨᱮ᱾ ᱟᱪᱪᱷᱟ᱾ ᱡᱚᱱᱯᱩᱨ ᱨᱮ ᱵᱚᱞᱮ ᱱᱚᱠᱨᱤ ᱛᱟᱦᱮᱸᱫ ᱛᱟᱭᱟ, ᱡᱚᱱᱯᱩᱨ, UP ᱨᱮ᱾ ᱟᱪᱪᱷᱟ, ᱛᱟᱦᱚᱞᱮ ᱱᱚᱝᱠᱟ ᱞᱮᱠᱟ ᱩᱱᱤ ᱢᱚᱡᱽ ᱜᱮ ᱛᱟᱦᱮᱸ ᱠᱟᱱᱟ ᱥᱮ ᱛᱷᱚᱲᱟ ᱢᱮᱱᱴᱟᱞᱤᱴᱤ ᱯᱨᱚᱵᱞᱮᱢ ᱥᱮ ᱚᱱᱠᱟ ᱞᱮᱠᱟ ᱨᱟᱹᱜᱤ ᱟᱹᱲᱤᱥ, ᱡᱟᱦᱟᱸᱭ ᱥᱟᱞᱟᱜ ᱢᱚᱛᱚ ᱵᱤᱵᱷᱮᱫ ᱥᱮ ᱞᱟᱲᱟᱭ ᱠᱷᱟᱹᱯᱟᱹᱨᱤᱭᱟᱹ ᱱᱚᱝᱠᱟ ᱦᱩᱭ ᱞᱮᱱ ᱛᱟᱭᱟ, ᱚᱱᱠᱟ ᱟᱢᱮᱢ ᱟᱸᱡᱚᱢ ᱵᱟᱲᱟ ᱟᱠᱟᱫᱟ ᱫᱤᱱᱮᱥ ᱢᱩᱨᱢᱩᱣᱟᱜ? ᱵᱟᱝ, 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 ᱤᱱᱠᱟ ᱫᱚ ᱵᱟᱝ, ᱵᱚᱞᱮ ᱱᱚᱰᱮ ᱦᱚᱸ ᱠᱤ ᱨᱚᱲ ᱫᱚ ᱵᱮᱥ ᱜᱮ ᱨᱚᱲᱮᱫ ᱠᱟᱱ ᱛᱟᱦᱮᱸᱫ, ᱵᱚᱞᱮ ᱩᱱᱤ ᱮᱱᱠᱟ ᱵᱟᱹᱱᱩᱜᱼᱟ ᱠᱤ ᱵᱚᱞᱮ, ᱟᱫᱚ ᱦᱩᱭ ᱫᱟᱲᱮᱭᱟᱜᱼᱟ ᱯᱟᱥᱮᱡ ᱟᱞᱮ ᱠᱚ ᱤᱱᱟᱹᱜ ᱥᱚᱢᱚᱡᱽ ᱵᱟᱹᱱᱩᱜ ᱛᱟᱞᱮ, ᱢᱮᱱᱠᱷᱟᱱ ᱨᱚᱲ ᱛᱮᱫᱚ ᱮᱱᱠᱟ ᱵᱟᱭ ᱟᱹᱭᱠᱟᱹᱜ ᱠᱟᱱ ᱛᱟᱦᱮᱸᱫ ᱠᱤ ᱵᱚᱞᱮ ᱢᱮᱱᱴᱟᱞᱤ ᱠᱩᱪ ᱯᱟᱜᱚᱞ ᱢᱮᱱᱟᱭᱟ ᱭᱟ ᱯᱷᱤᱨ ᱮᱱᱠᱟ, ᱵᱚᱞᱮ ᱵᱮᱥ ᱛᱮᱜᱮ ᱨᱚᱲᱮᱫ ᱠᱟᱱ ᱛᱟᱦᱮᱸᱫ ᱟᱨ ᱢᱚᱛᱞᱚᱵ ᱥᱟᱱᱟᱢᱟᱜ ᱪᱤᱡᱽ ᱵᱚᱞᱮ ᱦᱳᱥ ᱨᱮᱜᱮ ᱠᱟᱹᱢᱤᱭᱮᱫ ᱠᱟᱱ ᱛᱟᱦᱮᱸᱫ ᱮᱱᱠᱟ᱾ ᱟᱪᱪᱷᱟ, ᱵᱟᱝ, ᱢᱟᱱᱮ ᱡᱟᱦᱟᱸ ᱞᱮᱠᱟ ᱟᱵᱚ ᱵᱚᱱ ᱢᱮᱱ ᱦᱚᱪᱚᱭᱮᱫᱟ, ᱱᱚᱣᱟ ᱢᱟᱲᱟᱝ ᱡᱟᱦᱟᱸᱭ ᱥᱟᱞᱟᱜ ᱱᱮᱭᱟᱭ ᱠᱷᱟᱹᱯᱟᱹᱨᱤᱭᱟᱹ ᱥᱮ ᱚᱱᱠᱟ ᱞᱮᱠᱟ ᱫᱚᱱᱫᱚ ᱵᱤᱵᱷᱮᱫ ᱛᱟᱦᱮᱸ ᱞᱮᱱ ᱛᱟᱭᱟ ᱠᱤ? ᱛᱮᱦᱮᱧ ᱱᱩᱱ ᱢᱟᱨᱟᱝ ᱢᱤᱫᱴᱟᱝ ᱵᱤᱨ ᱵᱟᱱᱴᱟ ᱠᱚ ᱡᱟᱦᱟᱸ ᱞᱮᱠᱟ ᱱᱚᱣᱟ ᱥᱤᱧᱚᱛ ᱫᱤᱥᱚᱢ ᱯᱷᱩᱨᱜᱟᱹᱞ ᱥᱚᱢᱚᱭ ᱡᱟᱦᱟᱸ ᱞᱮᱠᱟ ᱠᱚ ᱠᱟᱹᱢᱤ ᱞᱮᱫᱟ, ᱱᱚᱝᱠᱟ ᱞᱮᱠᱟ ᱱᱩᱱᱟᱹᱜ ᱫᱤᱞ ᱫᱟᱲᱮ, ᱱᱩᱱᱟᱹᱜ ᱟᱥᱟ ᱵᱷᱚᱨᱥᱟ ᱠᱟᱛᱮ ᱛᱮᱦᱮᱧ ᱢᱤᱫᱴᱟᱝ CBI officer ᱪᱮᱛᱟᱱ ᱨᱮ ᱱᱚᱝᱠᱟ ᱞᱮᱠᱟᱭ ᱠᱟᱹᱢᱤ ᱠᱮᱫᱟ᱾ ᱛᱟᱦᱚᱞᱮ ᱩᱱᱤ ᱛᱚ ᱚᱱᱠᱟ ᱞᱮᱠᱟ ᱡᱟᱦᱟᱸᱭ ᱥᱟᱞᱟᱜ ᱟᱨᱦᱚᱸ ᱟᱥᱠᱮᱛ ᱟᱹᱲᱤᱥ ᱛᱟᱦᱮᱸ ᱞᱮᱱ ᱛᱟᱭ ᱛᱮ ᱛᱮᱦᱮᱧ ᱱᱚᱝᱠᱟ ᱞᱮᱠᱟᱭ ᱠᱟᱹᱢᱤ ᱠᱮᱫᱟ, ᱥᱮ ᱛᱮᱦᱮᱧ ᱟᱭᱟᱜ ᱱᱚᱣᱟ ᱨᱮ ᱱᱮᱭᱟᱭ ᱵᱟᱭ ᱧᱟᱢ ᱞᱮᱫ ᱛᱮᱜᱮ ᱛᱮᱦᱮᱧ CBI ᱪᱮᱛᱟᱱ ᱨᱮ ᱱᱚᱝᱠᱟ ᱠᱟᱹᱢᱤ ᱛᱮ ᱵᱟᱫᱽᱫᱷᱚ ᱟᱠᱟᱱᱟ? ᱪᱮᱫ ᱮᱢ ᱢᱮᱱᱟ? ᱩᱱᱤ ᱫᱚ ᱱᱮᱭᱟᱭ ᱵᱟᱭ ᱧᱟᱢ ᱞᱮᱫᱟ, ᱟᱭᱢᱟᱭ ᱛᱟᱯᱟᱢ ᱵᱟᱲᱟᱭᱮᱱᱟ ᱵᱚᱞᱮ᱾ ᱟᱫᱚ ᱚᱱᱟ ᱣᱟᱡᱟᱦ ᱛᱮᱜᱮ ᱱᱮᱭᱟᱭ ᱵᱟᱭ ᱧᱟᱢ ᱞᱮᱫᱟ, ᱛᱚ ᱩᱱᱤ ᱟᱠᱷᱨᱤ ᱨᱮ ᱱᱚᱣᱟ ᱠᱟᱫᱚᱢᱮ ᱩᱴᱷᱟᱹᱣ ᱠᱮᱫᱟ ᱵᱚᱞᱮ, ᱤᱧ ᱢᱟᱠᱚ, ᱩᱱᱤᱭᱟᱜ ᱥᱚᱪᱟᱣ ᱵᱚᱞᱮ, ᱤᱧ ᱢᱟ ᱢᱚᱛᱞᱚᱵ ᱠᱚ ᱪᱟᱵᱟ ᱠᱤᱫᱤᱧ ᱜᱮ ᱵᱚᱞᱮ, ᱤᱧᱟᱹᱜ ᱡᱤᱱᱫᱮᱜᱤ ᱢᱟᱠᱚ ᱵᱚᱨᱵᱟᱫ ᱠᱮᱫ ᱛᱤᱧ ᱜᱮ᱾ ᱟᱨ ᱩᱱᱤ ᱥᱟᱶ ᱥᱟᱶᱛᱮ ᱟᱞᱮ ᱦᱚᱸ ᱵᱚᱞᱮ, ᱩᱱᱤ ᱫᱚ ᱱᱚᱣᱟ ᱜᱮ ᱥᱚᱪᱟᱣ ᱵᱚᱞᱮ, ᱤᱧ ᱨᱮᱱ ᱯᱚᱨᱤᱵᱟᱨ ᱦᱚᱸ ᱵᱚᱞᱮ ᱛᱟᱦᱮᱸ ᱞᱟᱹᱜᱤᱫ ᱠᱳᱭ ᱤᱭᱟᱹ ᱜᱮ ᱵᱟᱹᱱᱩᱜᱼᱟ ᱵᱚᱞᱮ, ᱡᱚᱢ ᱧᱩ ᱨᱮᱱᱟᱜ ᱦᱚᱸ ᱟᱹᱰᱤ ᱫᱤᱠᱠᱟᱛ ᱜᱮᱭᱟ, ᱛᱚ ᱚᱱᱟ ᱣᱟᱡᱟᱦ ᱛᱮᱜᱮ ᱩᱱᱤ ᱫᱚ ᱱᱚᱝᱠᱟ ᱵᱚᱞᱮ ᱠᱟᱹᱢᱤ ᱠᱟᱫᱟ᱾ ᱟᱪᱪᱷᱟ᱾ ᱟᱹᱰᱤ ᱫᱤᱠᱠᱟᱛ ᱜᱮ ᱢᱮᱱᱟᱜ ᱞᱮᱭᱟ ᱟᱞᱮ ᱦᱚᱸ ᱵᱚᱞᱮ᱾ ᱦᱮᱸ, ᱩᱱᱤ ᱢᱟᱭ ᱵᱩᱡᱷᱟᱹᱣᱮᱫ ᱠᱟᱱ ᱜᱮ ᱠᱤ ᱤᱧᱟᱹᱜ ᱯᱚᱨᱤᱵᱟᱨ ᱢᱟᱯᱮ ᱩᱡᱽᱲᱟᱹᱣ ᱠᱮᱫ ᱛᱤᱧ, ᱥᱟᱱᱟᱢ ᱫᱩᱱᱤᱭᱟᱹ ᱜᱮᱯᱮ ᱩᱡᱽᱲᱟᱹᱣ ᱠᱮᱫ ᱛᱤᱧᱟᱹ ᱤᱧᱟᱹᱜ᱾ ᱟᱪᱪᱷᱟ, ᱛᱚᱵᱮ ᱱᱤᱛᱚᱜ ᱟᱯᱮ ᱜᱷᱟᱨᱚᱸᱡᱽ ᱨᱮ ᱡᱟᱦᱟᱸᱭ ᱫᱤᱱᱮᱥ ᱢᱩᱨᱢᱩ ᱵᱟᱫ ᱠᱟᱛᱮᱫ ᱟᱢ ᱥᱟᱶᱛᱮ ᱟᱭᱳ ᱛᱟᱠᱚ ᱠᱤᱢᱵᱟ ᱵᱚᱠᱚᱧ ᱛᱟᱠᱚ ᱡᱟᱦᱟᱸᱭ ᱢᱮᱱᱟᱜ ᱠᱚ, ᱩᱱᱠᱩ ᱚᱱᱠᱟ ᱞᱮᱠᱟᱱᱟᱜ ᱡᱟᱦᱟᱱᱟᱜ ᱥᱟᱨᱵᱷᱤᱥ ᱦᱳᱞᱰᱟᱨ ᱠᱟᱱᱟ ᱠᱚ, ᱠᱟᱹᱢᱤᱭᱟᱠᱚ, ᱪᱟᱹᱠᱨᱤᱭᱟᱠᱚ, ᱢᱮᱱᱫᱚ ᱨᱳᱡᱽᱜᱟᱨ ᱨᱮᱱᱟᱜ ᱡᱟᱦᱟᱸ ᱞᱮᱠᱟ ᱚᱱᱠᱟ ᱦᱚᱨ ᱰᱟᱦᱟᱨ ᱢᱮᱱᱟᱜ ᱛᱟᱯᱮᱭᱟ ᱥᱮ ᱫᱤᱱᱮᱥ ᱢᱩᱨᱢᱩ ᱜᱮ ᱛᱟᱦᱮᱸ ᱠᱟᱱᱟ ᱟᱯᱮ ᱜᱷᱟᱨᱚᱸᱡᱽ ᱨᱮ? ᱵᱟᱝ, ᱩᱱᱤ ᱜᱮ ᱮᱴᱷᱚ ᱵᱟᱵᱟ ᱜᱮ ᱛᱟᱦᱮᱸᱜᱼᱟᱭ, ᱟᱨ ᱟᱞᱮ ᱠᱚᱫᱚ ᱵᱤᱴᱤ ᱛᱟᱠᱚ ᱥᱮ ᱫᱟᱫᱟ ᱛᱟᱠᱚ, ᱫᱟᱫᱟ ᱮᱠᱴᱷᱚ ᱩᱱᱤ ᱢᱮᱱᱟᱭᱟ ᱵᱟᱦᱨᱮ ᱨᱮ, ᱵᱚᱞᱮ ᱩᱱᱤ ᱦᱚᱸ ᱢᱚᱛᱞᱚᱵ 2 ᱥᱟᱞ ᱦᱩᱭ ᱠᱟᱱᱟᱭ, ᱩᱱᱤ ᱜᱮ ᱵᱚᱞᱮ ᱟᱵᱷᱤ ᱫᱚ ᱥᱟᱱᱟᱢ ᱵᱚᱞᱮ ᱠᱷᱚᱨᱪᱟ ᱠᱚ ᱵᱚᱞᱮ ᱩᱱᱤ ᱜᱮ ᱪᱟᱞᱟᱣ ᱫᱟᱭ᱾ ᱟᱨ ᱟᱞᱮ ᱢᱟ ᱵᱚᱞᱮ ᱛᱟᱦᱮᱱ ᱞᱟᱹᱜᱤᱫ ᱦᱚᱸ ᱚᱛ ᱦᱚᱸ ᱵᱟᱹᱱᱩᱜ ᱛᱟᱞᱮᱭᱟ, ᱱᱚᱣᱟ ᱚᱲᱟᱜ ᱦᱚᱸ ᱵᱚᱞᱮ ᱚᱲᱟᱜ ᱟᱠᱟᱫ ᱞᱮ ᱛᱚ ᱢᱟᱢᱩ ᱛᱟᱠᱚᱣᱟᱜ ᱚᱛ ᱨᱮᱜᱮ ᱞᱮ ᱚᱲᱟᱜ ᱟᱠᱟᱫᱼᱟ᱾ ᱟᱯᱱᱟᱨ ᱫᱚ ᱢᱟᱢᱟ ᱜᱷᱚᱨ ᱨᱮᱜᱮ ᱢᱮᱱᱟᱜ ᱞᱮᱭᱟ ᱟᱞᱮ ᱫᱚ᱾ ᱟᱫᱚ ᱟᱯᱱᱟᱨ ᱫᱚ ᱱᱚᱰᱮ ᱫᱚ ᱪᱮᱫ ᱦᱚᱸ ᱵᱟᱹᱱᱩᱜᱼᱟ ᱵᱚᱞᱮ᱾ ᱟᱪᱪᱷᱟ, ᱛᱟᱦᱚᱞᱮ ᱱᱚᱣᱟ ᱡᱮ ᱱᱚᱜᱼᱚᱭ ᱱᱮᱭᱟᱭ ᱧᱟᱢ ᱞᱟᱹᱜᱤᱫ ᱟᱡ ᱞᱮᱛᱟᱲᱮ ᱟᱱᱫᱳᱞᱚᱱ ᱠᱮᱫᱟ, ᱟᱱᱫᱳᱞᱚᱱ ᱛᱟᱭᱚᱢ ᱡᱚᱠᱷᱚᱱ ᱩᱱᱤ ᱱᱮᱭᱟᱭ ᱵᱟᱭ ᱧᱟᱢ ᱞᱮᱫᱟ, ᱩᱱ ᱚᱠᱛᱚ ᱨᱮ ᱥᱤᱵᱤᱟᱭ ᱴᱷᱮᱱ ᱫᱟᱨᱚᱥᱛᱷᱚ ᱠᱟᱛᱮ ᱱᱚᱝᱠᱟ ᱞᱮᱠᱟ ᱫᱤᱱᱮᱥ ᱢᱩᱨᱢᱩ ᱠᱟᱹᱢᱤ ᱛᱮ ᱵᱟᱫᱽᱫᱷᱚᱭᱮᱱᱟ᱾ ᱢᱮᱱᱠᱷᱟᱱ ᱱᱤᱛ ᱞᱤᱜᱮᱞᱤ ᱞᱟᱹᱜᱤᱫ ᱟᱯᱮ ᱡᱮᱦᱮᱛᱩ ᱵᱤᱨ ᱵᱟᱱᱴᱟ ᱞᱮᱠᱟ ᱟᱯᱮᱭᱟᱜ ᱢᱚᱱᱮ ᱨᱮᱦᱚᱸ ᱦᱚᱭᱛᱳ ᱚᱱᱠᱟ ᱠᱩᱠᱞᱤ ᱨᱟᱠᱟᱵ ᱠᱟᱱᱟ, ᱱᱤᱛ ᱟᱯᱮ ᱯᱮ ᱢᱚᱱᱮᱭᱮᱫᱟ ᱩᱱᱤ ᱩᱱ ᱢᱟᱨᱟᱝ ᱚᱱᱠᱟ ᱞᱮᱠᱟᱭ ᱠᱟᱹᱢᱤ ᱠᱮᱫᱟ, ᱛᱟᱦᱚᱞᱮ ᱱᱤᱛ ᱡᱟᱦᱟᱸᱭ ᱥᱚᱨᱯᱚᱧᱪ ᱠᱷᱚᱱ ᱮᱛᱚᱦᱚᱵ ᱠᱟᱛᱮ ᱟᱹᱛᱩ ᱴᱚᱞᱟ ᱨᱮᱱ ᱡᱟᱦᱟᱸᱭ ᱟᱹᱛᱩ ᱯᱟᱠᱟᱲ ᱨᱮᱱ ᱢᱮᱱᱟᱜ ᱠᱚᱣᱟ ᱢᱟᱹᱡᱷᱤ ᱵᱟᱵᱟ ᱠᱚ, ᱱᱩᱠᱩ ᱚᱱᱠᱟ ᱞᱮᱠᱟ ᱪᱮᱫ ᱞᱮᱠᱟ ᱟᱥᱟ ᱵᱷᱚᱨᱥᱟ ᱠᱚ ᱮᱢᱟ ᱯᱮ ᱠᱟᱱᱟ, ᱢᱮᱱᱫᱚ ᱫᱤᱥ ᱦᱩᱫᱤᱥ ᱪᱮᱫ ᱞᱮᱠᱟ ᱯᱮ ᱧᱟᱢ ᱮᱫᱟ ᱩᱱᱠᱩ ᱴᱷᱮᱱ ᱠᱷᱚᱱ? ᱦᱮᱸ, ᱟᱫᱚ ᱟᱵᱷᱤ ᱛᱟᱠ ᱫᱚ ᱵᱚᱞᱮ ᱠᱳᱭ ᱤᱱᱠᱟ ᱢᱚᱫᱚᱫ ᱵᱟᱞᱮ ᱧᱟᱢ ᱟᱠᱟᱫᱟ᱾ ᱟᱨ ᱵᱚᱞᱮ ᱜᱟᱞᱢᱟᱨᱟᱣ ᱫᱚ ᱵᱚᱞᱮ ᱨᱚᱲ ᱵᱟᱲᱟ ᱟᱠᱟᱫ ᱜᱮᱭᱟ ᱠᱚ, ᱵᱚᱞᱮ ᱚᱠᱟ ᱞᱮᱠᱟᱛᱮ ᱡᱩᱛᱟᱹᱜᱼᱟ, ᱚᱠᱟ ᱞᱮᱠᱟᱛᱮ ᱵᱚᱱ ᱜᱚᱲᱚᱣᱟᱭᱟ ᱵᱚᱞᱮ ᱩᱱᱤ᱾ ᱟᱫᱚ ᱚᱱᱟ ᱞᱟᱹᱜᱤᱫ ᱛᱮ ᱱᱚᱣᱟ 16 ᱛᱟᱹᱨᱤᱠᱷ ᱵᱚᱞᱮ ᱡᱩᱱ ᱨᱮ, 16 ᱡᱩᱱ ᱵᱳᱭᱴᱷᱚᱠ ᱢᱮᱱᱟᱜᱼᱟ ᱱᱚᱰᱮ ᱵᱚᱞᱮ ᱟᱛᱳ ᱥᱚᱢᱟᱡᱽ ᱨᱮ, ᱟᱨ ᱵᱚᱞᱮ ᱡᱷᱟᱲᱠᱷᱚᱸᱰ ᱠᱚᱨᱮᱱ ᱥᱮ ᱵᱟᱝᱜᱟᱞ ᱠᱚᱨᱮᱱ ᱦᱚᱲ ᱵᱚᱞᱮ ᱠᱚ ᱥᱚᱝᱥᱛᱷᱟ ᱵᱟᱞᱟ ᱵᱚᱞᱮ ᱠᱚ ᱦᱤᱡᱩᱜᱼᱟ ᱦᱟᱸᱜ᱾ ᱟᱨ ᱱᱚᱛᱮ ᱯᱩᱨᱱᱤᱭᱟ, ᱠᱟᱴᱤᱦᱟᱨ ᱠᱚᱨᱮ ᱦᱚᱸ, ᱚᱱᱛᱮ ᱦᱚᱸ ᱵᱚᱞᱮ ᱦᱚᱲ ᱠᱚ ᱢᱮᱱ ᱵᱟᱲᱟ ᱟᱠᱟᱫᱟ ᱠᱤ ᱦᱤᱡᱩᱜ ᱟᱞᱮ ᱦᱟᱸᱜ, ᱟᱨ ᱩᱱᱠᱩ ᱠᱚ ᱱᱤᱢᱚᱱᱛᱨᱚᱱ ᱮᱢᱟ ᱟᱠᱟᱫ ᱠᱚᱣᱟ ᱵᱚᱞᱮ᱾ ᱟᱨ ᱱᱚᱣᱟ ᱟᱥᱯᱟᱥ ᱨᱮ ᱡᱤᱛᱱᱟ ᱵᱷᱤ ᱢᱚᱛᱞᱚᱵ ᱢᱮᱱᱟᱜ ᱠᱚᱣᱟ, 30 ᱴᱷᱚ 35 ᱴᱷᱚ ᱟᱛᱳ ᱨᱮ ᱟᱥᱯᱟᱥ ᱨᱮ ᱟᱞᱮ ᱵᱞᱚᱠ ᱨᱮ, ᱟᱫᱚ ᱥᱟᱱᱟᱢ ᱜᱮ ᱵᱚᱞᱮ ᱥᱮᱴᱮᱨᱚᱜ ᱨᱮᱱᱟᱜ ᱢᱚᱛᱞᱚᱵ ᱥᱩᱪᱱᱟ ᱮᱢᱟ ᱟᱠᱟᱫ ᱠᱚᱣᱟ᱾ ᱟᱫᱚ ᱪᱮᱫ ᱜᱚᱲᱚ ᱦᱩᱭᱩᱜᱼᱟ ᱦᱟᱸᱜ, ᱟᱫᱚ ᱚᱱᱟ ᱠᱚᱫᱚ ᱩᱱᱠᱩ ᱜᱮ ᱦᱟᱸᱜ ᱠᱚ ᱜᱟᱞᱢᱟᱨᱟᱣᱟ ᱦᱟᱸᱜ, ᱟᱨ ᱚᱠᱟ ᱞᱮᱠᱟ ᱠᱟᱛᱮ ᱦᱚᱨ ᱩᱰᱩᱝᱚᱜᱼᱟ ᱵᱚᱞᱮ ᱩᱱᱤ ᱚᱠᱟ ᱞᱮᱠᱟ ᱠᱟᱛᱮ ᱵᱚᱱ ᱜᱚᱲᱚ ᱫᱟᱲᱮᱣᱟᱭᱟ, ᱛᱚ ᱚᱱᱟ ᱠᱚᱜᱮ ᱠᱟᱛᱷᱟ ᱦᱩᱭᱩᱜᱼᱟ ᱦᱟᱸᱜ᱾ ᱟᱪᱪᱷᱟ, ᱵᱟᱝ, ᱚᱱᱟ ᱢᱟ ᱠᱟᱛᱷᱟ ᱴᱷᱤᱠ ᱜᱮᱭᱟ᱾ ᱟᱛᱳ ᱨᱮᱛᱚ ᱟᱯᱮᱨᱮᱱ ᱥᱚᱨᱯᱚᱧᱪ ᱢᱮᱱᱟᱭ ᱜᱮᱭᱟ, ᱠᱤᱝᱵᱟ ᱱᱩᱠᱩ ᱵᱤᱫᱷᱟᱱ ᱥᱚᱵᱷᱟ ᱣᱟᱭᱤᱡ ᱮᱢᱮᱞᱮ ᱦᱚᱸ ᱢᱮᱱᱟᱜ ᱠᱚᱜᱮᱭᱟ, ᱥᱟᱶ ᱥᱟᱶᱛᱮ ᱟᱛᱳ ᱨᱮᱱ ᱢᱟᱹᱡᱷᱤ ᱵᱟᱵᱟ ᱦᱚᱸ ᱢᱮᱱᱟᱭ ᱜᱮᱭᱟ᱾ ᱱᱩᱠᱩ ᱪᱮᱫ ᱠᱚ ᱢᱮᱱᱫᱟ, ᱪᱮᱫ ᱠᱚ ᱢᱮᱛᱟ ᱯᱮ ᱠᱟᱱᱟ ᱱᱤᱛ ᱫᱷᱟᱹᱨᱤᱡ ᱛᱮ ᱚᱱᱟ ᱜᱷᱚᱴᱚᱱᱟ ᱜᱷᱚᱴᱟᱣ ᱛᱟᱭᱚᱢ? ᱵᱟ, ᱩᱱᱠᱩ ᱠᱚᱫᱚ ᱵᱤᱫᱷᱟᱭᱚᱠ ᱠᱚ ᱟᱨ ᱢᱚᱛᱞᱚᱵ ᱢᱟᱹᱡᱷᱤ ᱠᱚ, ᱢᱟᱹᱡᱷᱤ ᱜᱮ ᱠᱷᱟᱹᱞᱤ ᱢᱮᱱ ᱵᱟᱲᱟ ᱟᱠᱟᱫᱼᱟ ᱠᱤ, ᱟᱫᱚ ᱩᱱᱤ ᱢᱮᱱ ᱛᱮᱜᱮ ᱚᱱᱟ ᱵᱚᱞᱮ ᱡᱟᱨᱣᱟ ᱫᱚ ᱦᱩᱭᱩᱜ ᱠᱟᱱᱟ, 16 ᱛᱟᱹᱨᱤᱠᱷ ᱡᱩᱱ ᱨᱮ ᱦᱩᱭᱩᱜ ᱞᱟᱹᱜᱤᱫ ᱵᱟᱭᱴᱷᱟᱠ᱾ ᱟᱫᱚ ᱩᱱᱤᱭᱟᱜ ᱢᱮᱱ ᱛᱮᱜᱮ, ᱢᱟᱹᱡᱷᱤ ᱵᱟᱵᱟᱣᱟᱜ ᱢᱮᱱ ᱛᱮᱜᱮ ᱵᱚᱞᱮ, ᱟᱨ ᱮᱴᱟᱜ ᱠᱚᱫᱚ ᱡᱮᱥᱮ ᱦᱩᱭᱱᱟ ᱠᱚ ᱱᱩᱠᱩ ᱵᱤᱫᱷᱟᱭᱚᱠ ᱠᱚ ᱭᱟ ᱥᱚᱨᱯᱚᱧᱪ ᱠᱚ, ᱩᱱᱠᱩ ᱠᱚᱫᱚ ᱵᱚᱞᱮ ᱟᱵᱷᱤ ᱛᱟᱠ ᱵᱟᱠᱚ ᱦᱮᱡ ᱟᱠᱟᱱᱟ᱾ ᱟᱨ ᱚᱱᱠᱟ ᱩᱱᱠᱩ ᱵᱚᱞᱮ ᱜᱚᱲᱚ ᱟᱵᱷᱤ ᱛᱟᱠ ᱵᱚᱞᱮ ᱚᱱᱛᱮ ᱠᱷᱚᱱ ᱵᱟᱝ ᱦᱮᱡ ᱟᱠᱟᱱᱟ ᱪᱮᱫ ᱦᱚᱸ᱾ ᱟᱪᱪᱷᱟ, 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 ᱟᱪᱪᱷᱟ᱾ ᱛᱟᱦᱚᱞᱮ ᱱᱤᱛ ᱫᱤᱥᱚᱢ ᱦᱚᱲ ᱴᱷᱮᱱ ᱟᱯᱮ ᱪᱮᱫ ᱯᱮ ᱟᱥᱚᱜ ᱠᱟᱱᱟ? ᱪᱮᱫ ᱞᱮᱠᱟᱱᱟᱜ, ᱢᱟᱱᱮ, ᱫᱤᱥᱚᱢ ᱦᱚᱲ ᱛᱟᱞᱟ ᱴᱷᱮᱱ ᱟᱢ ᱠᱟᱛᱷᱟᱢ ᱫᱚᱦᱚᱭᱟ? ᱫᱤᱥᱚᱢ ᱦᱚᱲ ᱴᱷᱮᱡ ᱠᱷᱚᱡ ᱫᱚ ᱤᱧ ᱫᱚ ᱪᱮᱫ ᱤᱧ ᱢᱮᱱᱟ, ᱱᱤᱭᱟᱹ ᱜᱮ ᱢᱮᱱᱟ ᱵᱚᱞᱮ, ᱡᱟᱦᱟᱸᱭ ᱵᱟᱵᱟ ᱩᱱᱤ ᱫᱤᱱᱮᱥ ᱢᱩᱨᱢᱩ, ᱤᱧ ᱵᱟᱵᱟ ᱠᱟᱱᱟ ᱵᱚᱞᱮ, ᱟᱭᱢᱟ ᱫᱩᱠ ᱛᱟᱠᱞᱤᱯ ᱮ ᱠᱟᱴᱟᱣ ᱠᱮᱫᱟ᱾ ᱟᱨ ᱟᱞᱮ ᱦᱚᱸ ᱥᱟᱶ ᱥᱟᱶᱛᱮ ᱟᱭᱢᱟ ᱫᱩᱠ ᱛᱟᱠᱞᱤᱯ ᱨᱮ ᱟᱵᱷᱤ ᱛᱟᱠ ᱦᱚᱸ ᱤᱱᱠᱟ ᱜᱮ ᱢᱮᱱᱟᱜ ᱞᱮᱭᱟ, ᱟᱭᱢᱟ ᱞᱮ ᱠᱟᱴᱟᱣ ᱠᱟᱱᱟ᱾ ᱟᱨ ᱫᱟᱫᱟ ᱛᱟᱠᱚ ᱦᱚᱸ ᱥᱮ ᱟᱞᱮ ᱠᱚ ᱥᱟᱱᱟᱢ ᱞᱮ ᱦᱟᱨᱟ ᱵᱩᱨᱩᱭᱮᱱᱟ, ᱵᱟᱯᱞᱟ ᱠᱚᱦᱚᱸ ᱚᱠᱚᱭᱟᱜ ᱦᱚᱸ ᱵᱟᱝ ᱦᱩᱭ ᱠᱟᱱᱟ ᱵᱚᱞᱮ᱾ ᱟᱨ ᱠᱟᱹᱴᱤᱡ ᱵᱤᱴᱤᱭᱟᱜ ᱠᱷᱟᱹᱞᱤ ᱦᱩᱭ ᱠᱟᱱᱟ, ᱚᱲᱟᱜ ᱠᱚ ᱪᱮᱫ ᱦᱚᱸ ᱵᱟᱹᱱᱩᱜ ᱛᱟᱞᱮᱭᱟ᱾ ᱡᱚᱢ ᱧᱩ ᱞᱟᱹᱜᱤᱫ ᱦᱚᱸ ᱟᱞᱮ ᱟᱭᱢᱟ ᱫᱤᱠᱠᱟᱛ᱾ ᱛᱚ ᱫᱤᱥᱚᱢ ᱦᱚᱲ ᱠᱚ ᱤᱧ ᱫᱚ ᱱᱤᱭᱟᱹ ᱜᱤᱧ ᱱᱮᱦᱚᱨᱚᱜ ᱠᱟᱱᱟ ᱵᱚᱞᱮ, ᱜᱚᱲᱚ ᱟᱞᱮ ᱯᱮ᱾ ᱟᱨ ᱵᱟᱵᱟ ᱚᱠᱟ ᱞᱮᱠᱟ ᱛᱮᱵᱚᱱ ᱩᱰᱩᱝ ᱮᱭᱟ ᱟᱨ ᱚᱠᱟ ᱞᱮᱠᱟᱛᱮ ᱩᱱᱤᱭᱟᱜ ᱠᱟᱹᱢᱤ ᱦᱩᱭᱩᱜᱼᱟ, ᱚᱱᱟ ᱞᱟᱹᱜᱤᱫ ᱛᱮ ᱜᱚᱲᱚᱧ ᱠᱷᱚᱡᱽ ᱠᱟᱱᱟ ᱫᱤᱥᱚᱢ ᱦᱚᱲ ᱴᱷᱮᱡ ᱠᱷᱚᱡ᱾ ᱟᱨ ᱟᱯᱮ ᱠᱚ ᱫᱤᱥᱚᱢ ᱦᱚᱲ ᱜᱚᱲᱚ ᱛᱮᱜᱮ ᱵᱚᱞᱮ ᱟᱞᱮ ᱦᱚᱸ ᱮᱴᱷᱚ ᱡᱤᱱᱫᱮᱜᱤ ᱞᱮ, ᱱᱟᱭᱟ ᱡᱤᱱᱫᱮᱜᱤ ᱞᱮ ᱧᱟᱢᱟ᱾ ᱱᱚᱣᱟ ᱜᱮ ᱤᱧ ᱫᱚᱧ ᱱᱮᱦᱚᱨᱚᱜ ᱠᱟᱱᱟ ᱫᱤᱥᱚᱢ ᱦᱚᱲ ᱴᱷᱮᱡ ᱠᱷᱚᱡ, ᱵᱚᱞᱮ ᱜᱚᱲᱚ ᱮᱢᱟᱣᱟᱞᱮ ᱯᱮ᱾ ᱟᱭᱢᱟ ᱥᱟᱨᱦᱟᱣ ᱱᱚᱣᱟ ᱪᱤᱨᱜᱟᱹᱞ ᱟᱠᱷᱲᱟ ᱯᱟᱦᱴᱟ ᱥᱮᱱ ᱠᱷᱚᱱ ᱥᱩᱵᱮᱱᱫᱩ ᱠᱩᱢᱟᱨ ᱢᱩᱨᱢᱩ ᱜᱚᱢᱠᱮ, ᱟᱢᱟᱜ ᱫᱟᱢᱟᱱ ᱠᱟᱛᱷᱟ ᱥᱮ ᱫᱟᱢᱟᱱ ᱚᱠᱛᱚ ᱮᱢ ᱞᱟᱹᱜᱤᱫ᱾ ᱦᱮᱸ᱾